ᱟᱡ ᱵᱟᱵᱟ ᱫᱚ ᱟᱜᱼᱥᱟᱨᱮ ᱟᱹᱠᱷᱨᱤᱧᱟ ᱟᱨ ᱟᱡ ᱟᱭᱳ ᱫᱚ ᱠᱤᱥᱟᱹᱬ ᱠᱟᱹᱢᱤ ᱪᱟᱞᱟᱣᱟᱭ᱾ ᱱᱩᱠᱤᱱ ᱨᱮᱸᱜᱮᱡ ᱟᱹᱫᱤᱵᱟᱹᱥᱤ ᱨᱮᱱ ᱦᱚᱯᱚᱱ ᱮᱨᱟ ᱛᱮᱦᱮᱧ IAS officer ᱵᱮᱱᱟᱣ ᱠᱟᱛᱮ ᱵᱷᱟᱨᱚᱛ ᱫᱤᱥᱚᱢᱮ ᱥᱮᱵᱟᱭᱮᱫᱟ᱾ ᱱᱩᱭ ᱞᱟᱥᱮᱨ ᱦᱟᱛᱟᱝ ᱛᱤᱨᱞᱟᱹ ᱦᱚᱯᱚᱱᱟᱜ ᱧᱩᱛᱩᱢ ᱫᱚ ᱥᱨᱤᱫᱷᱟᱱᱭᱟ ᱥᱩᱨᱮᱥ᱾ ᱱᱩᱭ ᱜᱮ ᱵᱷᱟᱨᱚᱛ ᱫᱤᱥᱚᱢ ᱨᱮᱱᱟᱜ ᱠᱮᱨᱟᱞᱟ ᱯᱚᱱᱚᱛ ᱨᱮᱱ ᱯᱟᱹᱭᱞᱟᱹ ᱟᱹᱫᱤᱵᱟᱹᱥᱤ IAS officer, ᱡᱟᱦᱟᱸᱭ ᱫᱚ ᱢᱤᱫ ᱚᱠᱛᱚ ᱫᱤᱞᱞᱤ ᱨᱮ ᱤᱱᱴᱟᱨᱵᱷᱤᱭᱩ ᱮᱢ ᱪᱟᱞᱟᱣ ᱞᱟᱹᱜᱤᱫ ᱠᱟᱹᱣᱰᱤ ᱵᱟᱝ ᱛᱟᱦᱮᱸ ᱠᱟᱱ ᱛᱟᱭᱟ᱾ ᱩᱱ ᱦᱤᱞᱳᱜ ᱟᱡ ᱨᱮᱱ ᱜᱟᱛᱮ ᱥᱮ ᱡᱚᱴᱟᱣ ᱠᱚ ᱠᱟᱹᱣᱰᱤ ᱜᱚᱲᱚ ᱠᱚ ᱮᱢᱟᱫᱮ ᱛᱟᱦᱮᱸᱫ᱾ ᱥᱨᱤᱫᱷᱟᱱᱭᱟ ᱥᱩᱨᱮᱥ ᱫᱚ ᱠᱮᱨᱟᱞᱟ ᱯᱚᱱᱚᱛ ᱨᱮ ᱢᱮᱱᱟᱜ ᱟᱠᱟᱫ ᱠᱚ ᱠᱩᱨᱤᱪᱤᱭᱟ ᱴᱨᱟᱭᱤᱵᱽ ᱜᱟᱛᱟᱠ ᱨᱮᱱ ᱛᱤᱨᱞᱟᱹ ᱠᱟᱱᱟᱭ᱾ ᱜᱤᱫᱽᱨᱟᱹ ᱠᱷᱚᱱ ᱜᱮ ᱚᱞᱚᱜ ᱯᱟᱲᱦᱟᱣ ᱨᱮ ᱟᱹᱰᱤ ᱱᱟᱯᱟᱭᱮ ᱛᱟᱦᱮᱸ ᱞᱮᱱᱟ᱾ ᱟᱵᱚ ᱞᱮᱠᱟᱜᱮ ᱥᱤᱢᱯᱤᱞ ᱥᱚᱨᱠᱟᱨᱤ ᱤᱛᱩᱱ ᱟᱥᱲᱟ ᱨᱮᱜᱮ ᱟᱭᱟᱜ ᱥᱠᱩᱞ ᱫᱚᱭ ᱠᱚᱢᱯᱞᱤᱴ ᱞᱮᱫ ᱛᱟᱦᱮᱱᱟ ᱟᱨ ᱡᱩᱞᱚᱡᱤ ᱥᱟᱵᱡᱮᱠᱴ ᱛᱮ ᱡᱳᱥᱮᱯᱷᱥ ᱠᱚᱞᱮᱡᱽ ᱠᱷᱚᱱ ᱜᱨᱮᱡᱩᱭᱮᱥᱚᱱ ᱮ ᱠᱚᱢᱯᱞᱤᱴ ᱞᱮᱫ ᱛᱟᱦᱮᱱᱟ᱾ ᱱᱚᱣᱟ ᱫᱚ ᱡᱷᱚᱛᱚ ᱦᱚᱲ ᱜᱮ ᱵᱟᱱᱟᱨ ᱢᱮᱫ ᱛᱮᱵᱚᱱ ᱧᱮᱞ ᱧᱟᱢ ᱮᱫᱟ, ᱡᱟᱦᱟᱸ ᱨᱮ ᱟᱹᱫᱤᱵᱟᱹᱥᱤ ᱴᱨᱟᱭᱤᱵᱽ ᱠᱚ ᱛᱟᱦᱮᱱᱟ, ᱚᱱᱟ ᱴᱚᱴᱷᱟ ᱥᱮ ᱟᱛᱳ ᱠᱚᱫᱚ ᱜᱚᱵᱷᱚᱨᱱᱢᱮᱱᱴ ᱵᱷᱟᱜᱮ ᱵᱟᱭ ᱢᱮᱫ ᱞᱩᱛᱩᱨᱟᱜᱼᱟ᱾ ᱚᱱᱟ ᱠᱷᱟᱹᱛᱤᱨ ᱜᱮᱛᱚ ᱥᱟᱱᱛᱟᱲ ᱟᱛᱳ ᱠᱚᱨᱮ ᱰᱷᱟᱹᱞᱟᱹᱭ ᱨᱟᱥᱛᱟ ᱵᱟᱹᱱᱩᱜᱼᱟ, ᱧᱩ ᱫᱟᱜ ᱨᱮᱱᱟᱜ ᱵᱷᱟᱜᱮ ᱵᱮᱵᱚᱥᱛᱟ ᱵᱟᱹᱱᱩᱜᱼᱟ, ᱵᱷᱟᱜᱮ ᱰᱨᱮᱱ ᱨᱮᱱᱟᱜ ᱵᱮᱵᱚᱥᱛᱟ ᱵᱟᱹᱱᱩᱜᱼᱟ᱾ ᱢᱤᱫ ᱠᱟᱛᱷᱟ ᱛᱤᱧ ᱞᱟᱹᱭ ᱞᱮᱱᱠᱷᱟᱱ, ᱟᱹᱫᱤᱵᱟᱹᱥᱤ ᱟᱛᱳ ᱨᱮᱫᱚ ᱠᱳᱱᱳ ᱰᱮᱵᱷᱞᱚᱯᱢᱮᱱᱴ ᱜᱮ ᱵᱟᱹᱱᱩᱜ ᱟᱠᱟᱫᱟ᱾ ᱟᱹᱫᱤᱵᱟᱹᱥᱤ ᱠᱚᱫᱚ ᱠᱷᱟᱹᱞᱤ ᱵᱷᱳᱴ ᱵᱮᱝᱠ ᱞᱟᱹᱜᱤᱫ ᱠᱚ ᱵᱮᱵᱚᱦᱟᱨ ᱵᱚᱱᱟ᱾ ᱥᱨᱤᱫᱷᱟᱱᱭᱟ ᱛᱟᱠᱚᱣᱟᱜ ᱟᱛᱳ ᱨᱮᱦᱚᱸ ᱱᱚᱝᱠᱟ ᱜᱮ᱾ ᱠᱮᱨᱟᱞᱟ ᱨᱮᱱ ᱠᱩᱨᱤᱪᱤᱭᱟ ᱴᱨᱟᱭᱤᱵᱽ ᱠᱚᱫᱚ ᱟᱜᱼᱥᱟᱨ ᱪᱟᱞᱟᱣ ᱨᱮ ᱟᱹᱰᱤ ᱠᱚ ᱯᱟᱹᱨᱩᱠᱷᱤᱭᱟᱹ ᱜᱮᱭᱟ᱾ ᱚᱱᱟᱛᱮ ᱠᱚᱢ ᱵᱮᱥᱤ ᱡᱷᱚᱛᱚ ᱯᱷᱮᱢᱮᱞᱤ ᱨᱮᱱ ᱠᱚᱲᱟ ᱦᱚᱯᱚᱱ ᱢᱮᱢᱵᱟᱨᱥ ᱠᱚᱜᱮ ᱟᱜᱼᱥᱟᱨ ᱴᱮᱨᱟᱝ ᱫᱚᱠᱚ ᱵᱟᱰᱟᱭ ᱜᱮᱭᱟ᱾ ᱥᱨᱤᱫᱷᱟᱱᱭᱟ ᱟᱡ ᱵᱟᱵᱟ ᱞᱳᱠᱟᱞ ᱢᱟᱨᱠᱮᱴ ᱨᱮ ᱟᱜᱼᱥᱟᱨ ᱵᱮᱱᱟᱣ ᱠᱟᱛᱮ ᱟᱹᱠᱷᱨᱤᱧ ᱜᱮ ᱟᱭᱟᱜ ᱢᱮᱱ ᱯᱮᱥᱟ ᱠᱟᱱ ᱛᱟᱭᱟ᱾ ᱨᱮᱸᱜᱮᱡ ᱨᱮᱱᱟᱜ ᱡᱚᱞᱚᱱ ᱫᱚ ᱠᱚᱢ ᱵᱮᱥᱤ ᱡᱷᱚᱛᱚ ᱟᱹᱫᱤᱵᱟᱹᱥᱤ ᱜᱟᱛᱟᱠ ᱨᱮᱱ ᱦᱚᱲ ᱠᱚᱵᱚᱱ ᱟᱴᱠᱟᱨ ᱟᱠᱟᱫ ᱜᱮᱭᱟ᱾ ᱱᱩᱱᱟᱹᱜ ᱨᱮᱸᱜᱮᱡ ᱡᱟᱞᱟ ᱠᱚ ᱥᱟᱦᱟᱣ ᱞᱟᱦᱟᱣ ᱠᱟᱛᱮ ᱜᱮ ᱠᱤᱪᱷᱤ ᱜᱟᱱ ᱦᱚᱲ ᱫᱚ ᱟᱯᱞᱤᱯᱷᱴᱢᱮᱱᱴ ᱨᱮᱱᱟᱜ ᱵᱚᱱ ᱨᱤᱠᱟᱹᱭᱟ ᱟᱨ ᱠᱤᱪᱷᱤ ᱜᱟᱱ ᱦᱚᱲ ᱫᱚ ᱰᱮᱵᱷᱞᱚᱯᱢᱮᱱᱴ ᱛᱮ ᱟᱹᱰᱤ ᱜᱚᱴᱟᱝ ᱯᱤᱲᱦᱤ ᱞᱟᱜᱟᱜ ᱛᱟᱵᱚᱱᱟ᱾ ᱱᱚᱝᱠᱟ ᱜᱮ ᱨᱮᱸᱜᱮᱡ ᱠᱚᱥᱴᱚ ᱫᱮᱭᱟ ᱠᱟᱛᱮ ᱥᱟᱦᱚᱥᱤ ᱛᱤᱨᱞᱟᱹ ᱥᱨᱤᱫᱷᱟᱱᱭᱟ 2018 ᱥᱟᱞ ᱨᱮ ᱵᱷᱟᱨᱚᱛ ᱫᱤᱥᱚᱢ ᱨᱮᱱᱟᱜ ᱡᱚᱛᱚ ᱠᱷᱚᱱ ᱢᱟᱨᱟᱝ ᱵᱤᱱᱤᱰ UPSC ᱨᱮ ᱚᱞ ᱤᱱᱰᱤᱭᱟ ᱨᱮ 410 ᱨᱮᱝᱠ ᱠᱟᱛᱮ ᱮ ᱠᱳᱣᱟᱞᱤᱯᱷᱟᱭ ᱞᱮᱫ ᱛᱟᱦᱮᱱᱟ᱾ ᱠᱳᱣᱟᱞᱤᱯᱷᱟᱭ ᱠᱟᱛᱮ ᱫᱤᱞᱞᱤ ᱨᱮ ᱤᱱᱴᱟᱨᱵᱷᱤᱭᱩ ᱮᱢ ᱪᱟᱞᱟᱣ ᱨᱮᱱᱟᱜ ᱠᱟᱹᱣᱰᱤ ᱵᱟᱝ ᱛᱟᱦᱮᱸ ᱠᱟᱱ ᱛᱟᱭᱟ᱾ ᱩᱱ ᱚᱠᱛᱚ ᱟᱡ ᱨᱮᱱ ᱜᱟᱛᱮ ᱠᱟᱹᱣᱰᱤ ᱠᱟᱞᱮᱠᱴ ᱠᱟᱛᱮ ᱜᱚᱲᱚ ᱠᱚ ᱮᱢᱟᱫᱮ ᱛᱟᱦᱮᱸᱫ᱾ ᱱᱮᱛᱟᱨ ᱱᱩᱭ ᱨᱮᱸᱜᱮᱡ ᱱᱟᱪᱟᱨ ᱛᱤᱨᱞᱟᱹ ᱜᱮ Sub Collector and Revenue Divisional Officer ᱠᱟᱱᱟᱭ᱾ ᱤᱧᱟᱹᱜ ᱯᱟᱹᱛᱭᱟᱹᱣ ᱢᱮᱱᱟᱜ ᱛᱤᱧᱟᱹ, ᱥᱨᱤᱫᱷᱟᱱᱭᱟ ᱞᱮᱠᱟᱱ ᱟᱭᱢᱟ ᱥᱟᱱᱛᱟᱲ ᱛᱤᱨᱞᱟᱹ ᱦᱚᱯᱚᱱ ᱢᱮᱱᱟᱜ ᱠᱚ ᱛᱟᱵᱚᱱᱟ᱾ ᱩᱱᱠᱩ ᱴᱷᱮᱱ ᱤᱧᱟᱹᱜ ᱢᱤᱫᱴᱟᱝ ᱜᱮ ᱟᱨᱫᱟᱥ, ᱟᱞᱚᱯᱮ ᱜᱤᱵᱷ ᱟᱯ ᱛᱟᱵᱚᱱᱟ᱾ ᱪᱷᱩᱴᱟᱹᱣ ᱟᱠᱟᱱ ᱨᱮᱜᱮ ᱛᱟᱦᱮᱱ ᱯᱮ, ᱨᱮᱡᱟᱞᱴ ᱫᱚ ᱢᱤᱫ ᱫᱤᱱ ᱵᱟᱝ ᱢᱤᱫ ᱫᱤᱱ ᱫᱚᱯᱮ ᱧᱟᱢ ᱜᱮᱭᱟ᱾ ᱥᱚᱨᱠᱟᱨ ᱛᱤᱥᱮ ᱦᱮᱞᱯ ᱵᱚᱱᱟ, ᱱᱚᱣᱟ ᱟᱥᱟ ᱨᱮᱫᱚ ᱛᱤᱸᱜᱩ ᱠᱟᱛᱮ ᱟᱞᱚᱯᱮ ᱛᱟᱦᱮᱱ ᱛᱟᱵᱚᱱᱟ᱾ ᱛᱮᱦᱮᱧ ᱡᱩᱫᱤ ᱥᱟᱹᱨᱤᱜᱮ ᱜᱚᱵᱷᱚᱨᱢᱮᱱᱴ ᱟᱵᱚᱣᱟᱜ ᱰᱮᱵᱷᱞᱚᱯᱢᱮᱱᱴ ᱮ ᱠᱷᱚᱡᱚᱜ ᱠᱟᱱᱟ, ᱛᱟᱦᱚᱞᱮ ᱯᱷᱮᱠ ST certificate government office ᱨᱮᱜᱮ ᱪᱮᱫᱟᱜ ᱤᱥᱩᱜ ᱠᱟᱱᱟ? ᱱᱩᱭ ᱫᱩᱢᱩᱠᱷᱚ ᱥᱚᱨᱠᱟᱨᱟᱜ ᱟᱥᱟ ᱨᱮ ᱵᱟᱝ ᱛᱟᱦᱮᱸ ᱠᱟᱛᱮ ᱱᱤᱡᱮᱛᱮ ᱜᱨᱳ ᱨᱮᱱᱟᱜ ᱵᱚᱱ ᱨᱤᱠᱟᱹᱭᱟ ᱟᱨ ᱜᱚᱴᱟ ᱫᱷᱟᱹᱨᱛᱤᱯᱩᱨᱤ ᱨᱮ ᱥᱚᱨᱮᱥ ᱡᱟᱹᱛᱤ ᱞᱮᱠᱟᱛᱮ ᱩᱯᱨᱩᱢ ᱵᱚᱱ ᱮᱢ ᱛᱟᱵᱚᱱᱟ᱾ ᱢᱩᱪᱟᱹᱫ ᱨᱮ ᱱᱚᱣᱟ ᱜᱤᱧ ᱞᱟᱹᱭᱟ, ᱛᱮᱦᱮᱧᱟᱜ ᱱᱚᱣᱟ ᱵᱷᱤᱰᱤᱭᱳ ᱚᱠᱟ ᱞᱮᱠᱟ ᱯᱮ ᱵᱩᱡᱽ ᱠᱮᱜᱼᱟ, ᱞᱟᱛᱟᱨ ᱨᱮ ᱠᱚᱢᱮᱱᱴ ᱠᱟᱛᱮ ᱵᱟᱰᱟᱭ ᱦᱚᱪᱚᱧ ᱯᱮ᱾ ᱟᱨ ᱵᱷᱤᱰᱤᱭᱳ ᱯᱮ ᱠᱩᱥᱤ ᱠᱟᱜ ᱠᱷᱟᱱ ᱜᱟᱛᱮ ᱠᱚᱴᱷᱮᱱ ᱥᱮᱭᱟᱨ ᱫᱚ ᱟᱞᱚᱯᱮ ᱦᱤᱲᱤᱧ ᱛᱟᱵᱚᱱᱟ᱾